ᱥᱚᱢᱟᱭ ᱵᱟᱹᱵᱩ ᱴᱷᱮᱱ ᱠᱩᱠᱞᱤ ᱫᱚ ᱱᱚᱝᱠᱟ, ᱦᱤᱛᱟᱹᱞ ᱞᱮᱠᱟᱛᱮ ᱠᱚ ᱞᱟᱹᱭᱫᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱠᱤ ᱥᱟᱨ ᱠᱤᱱ ᱴᱮᱨᱟᱝ ᱞᱮᱫᱟ, ᱟᱨ ᱚᱱᱟ ᱥᱟᱨ ᱫᱚ ᱥᱟᱨᱡᱚᱢ ᱫᱟᱨᱮ ᱵᱩᱴᱟᱹ ᱨᱮ ᱵᱤᱫ ᱛᱮ ᱧᱩᱨᱩᱭᱮᱱᱟ, ᱚᱸᱰᱮ ᱠᱷᱚᱱ ᱜᱮ ᱥᱟᱨᱱᱟ ᱫᱚ ᱥᱮᱴᱮᱨᱮᱱᱟ᱾ ᱦᱮᱸ, ᱥᱚᱢᱟᱭ ᱵᱟᱹᱵᱩ, ᱟᱸᱡᱚᱢᱮᱫᱟᱢ ᱛᱚ? ᱥᱚᱢᱟᱭ ᱵᱟᱹᱵᱩ, ᱢᱤᱭᱩᱴ ᱞᱟᱲᱟᱭ ᱛᱟᱢ, ᱢᱤᱭᱩᱴ ᱞᱟᱲᱟᱭ ᱛᱟᱢ᱾ ᱟᱨ ᱢᱤᱫ ᱫᱚᱞ ᱫᱚᱠᱚ ᱞᱟᱹᱭᱫᱟ, ᱥᱟᱨ ᱠᱚ ᱴᱮᱨᱟᱝ ᱞᱮᱫᱟ, ᱠᱚᱲᱟ ᱦᱚᱯᱚᱱ ᱫᱚ ᱵᱟᱠᱚ ᱧᱟᱢ ᱞᱮᱫᱟ, ᱠᱩᱲᱤ ᱦᱚᱯᱚᱱ ᱟᱲᱟᱜ ᱥᱤᱫ ᱪᱟᱞᱟᱣ ᱠᱟᱛᱮ ᱥᱟᱨ ᱠᱚ ᱧᱮᱞ ᱧᱟᱢ ᱠᱮᱫᱟ, ᱚᱱᱟ ᱥᱟᱨ ᱧᱮᱞᱛᱮ ᱩᱱᱠᱩ ᱫᱚ ᱥᱟᱨᱱᱟ, ᱥᱟᱨᱱᱟ ᱠᱚ ᱞᱟᱹᱭ ᱠᱮᱫᱟ᱾ ᱟᱫᱚ ᱟᱵᱚᱣᱟᱜ ᱡᱚᱢᱥᱤᱢ ᱵᱤᱱᱛᱤ ᱨᱮ ᱱᱚᱝᱠᱟᱱᱟᱜ ᱠᱤ ᱡᱟᱦᱟᱱᱟᱜ ᱠᱟᱛᱷᱟ ᱢᱮᱱᱟᱜᱼᱟ? ᱦᱮᱸ, ᱢᱮᱱᱟᱜᱼᱟ, ᱚᱱᱟ ᱞᱟᱹᱭ ᱫᱟᱹᱧ᱾ ᱦᱮᱸ, ᱦᱮᱸ᱾ ᱠᱟᱛᱷᱟ ᱦᱩᱭᱩᱜ ᱠᱟᱱᱟ, ᱤᱧ ᱫᱚ ᱜᱩᱨᱩ ᱜᱚᱢᱠᱮᱭᱟᱜ ᱡᱟᱸᱜᱟ ᱯᱚᱨᱟᱭᱱᱤ ᱨᱮ ᱢᱟᱹᱱ ᱫᱚᱦᱚ ᱠᱟᱛᱮ ᱜᱤᱧ ᱞᱟᱹᱭ ᱫᱟ᱾ ᱵᱚᱞᱮ ᱱᱩᱠᱩ ᱡᱟᱦᱟᱸᱭ ᱦᱚᱲ ᱠᱚ ᱱᱚᱣᱟ ᱠᱟᱛᱷᱟ ᱠᱚ ᱯᱨᱚᱪᱟᱨᱮᱫ ᱫᱚ, ᱡᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱥᱟᱨ ᱠᱤᱱ ᱛᱮᱨᱟᱝ ᱠᱮᱫᱟ ᱟᱨ ᱚᱱᱟ ᱥᱟᱨᱡᱚᱢ ᱫᱟᱨᱮ ᱵᱤᱫ ᱮᱱᱟ, ᱱᱚᱣᱟ ᱠᱟᱛᱷᱟ ᱫᱚ ᱡᱚᱢᱥᱤᱢ ᱵᱤᱱᱛᱤ ᱵᱟᱭ ᱥᱟᱯᱳᱨᱴ ᱮᱫᱟ᱾ ᱠᱟᱨᱚᱱ ᱦᱩᱭᱩᱜ ᱠᱟᱱᱟ, ᱥᱟᱹᱨᱤ ᱥᱟᱨᱡᱚᱢ ᱨᱩᱯ ᱨᱮ ᱢᱚᱧᱪᱚᱯᱩᱨᱤ ᱨᱮ ᱟᱵᱚ ᱴᱷᱟᱹᱠᱩᱨ ᱢᱮᱱᱟᱭᱟ᱾ ᱴᱷᱟᱹᱠᱩᱨᱮ ᱛᱩᱧᱮᱭᱟ, ᱱᱩᱱᱟᱹᱜ ᱫᱟᱲᱮ ᱚᱠᱚᱭ ᱴᱷᱮᱱ ᱢᱮᱱᱟᱜᱼᱟ? ᱵᱟᱵᱚᱱ ᱛᱩᱧᱮᱭᱟ᱾ ᱢᱟᱹᱱᱢᱤ ᱫᱚ ᱡᱟᱦᱟᱸ ᱥᱟᱨ ᱠᱚ ᱵᱟᱦᱟᱣ ᱞᱮᱫᱟ, ᱱᱚᱣᱟ ᱫᱚ ᱵᱚᱸᱜᱟᱣᱟᱜ ᱠᱟᱱᱟ, ᱚᱱᱟ ᱢᱟᱹᱱᱢᱤᱭᱟᱜ ᱛᱮ ᱵᱟᱝ ᱪᱚᱞ ᱠᱟᱱᱟ᱾ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱠᱤᱱ ᱛᱟᱦᱮᱸ ᱠᱟᱱᱟ, ᱩᱱᱠᱤᱱ ᱫᱚ ᱵᱚᱸᱜᱟ ᱠᱟᱱ ᱜᱮᱭᱟ ᱠᱤᱱ᱾ ᱱᱩᱠᱤᱱ ᱫᱚ ᱦᱟᱸᱥ ᱦᱟᱸᱥᱤᱞ ᱨᱮᱱ ᱦᱚᱯᱚᱱ ᱠᱟᱱᱟ ᱠᱤᱱ᱾ ᱦᱟᱸᱥ ᱦᱟᱸᱥᱤᱞ ᱫᱚ ᱚᱠᱚᱭ ᱠᱟᱱᱟ ᱠᱤᱱ? ᱱᱩᱠᱤᱱ ᱫᱚ ᱴᱷᱟᱹᱠᱩᱨ ᱟᱨ ᱴᱷᱟᱹᱠᱨᱟᱹᱱ ᱠᱟᱱᱟ ᱠᱤᱱ᱾ ᱡᱟᱨ ᱡᱚᱱᱱᱮ ᱦᱟᱸᱥ ᱦᱟᱸᱥᱤᱞᱟᱜ ᱜᱚᱡ ᱨᱮᱱᱟᱜ ᱠᱷᱚᱵᱚᱨ, ᱱᱩᱠᱤᱱᱟᱜ ᱜᱩᱨᱩᱜ ᱨᱮᱱᱟᱜ ᱠᱷᱚᱵᱚᱨ ᱟᱵᱚ ᱡᱚᱢᱥᱤᱢ ᱵᱤᱱᱛᱤ ᱨᱮ ᱵᱟᱹᱱᱩᱜ ᱟᱱ᱾ ᱱᱩᱠᱤᱱ ᱫᱚ ᱡᱚᱠᱷᱚᱱ ᱦᱤᱦᱤᱲᱤ ᱯᱤᱯᱤᱲᱤ ᱯᱤᱞᱪᱩ ᱦᱟᱲᱟᱢ ᱯᱤᱞᱪᱩ ᱵᱩᱲᱦᱤ ᱫᱚᱦᱚ ᱠᱟᱛᱮ ᱟᱹᱠᱤᱱ ᱫᱚ ᱴᱷᱟᱹᱠᱩᱨᱟᱜ ᱴᱷᱟᱹᱠᱨᱟᱹᱱᱟᱜ ᱦᱚᱲᱢᱚ ᱥᱮᱱ ᱠᱟᱛᱮ ᱠᱤᱱ ᱥᱮᱱ ᱢᱮᱥᱟᱭᱮᱱᱟ᱾ ᱟᱵᱚᱣᱟᱜ ᱡᱤᱣᱤ ᱨᱮᱱᱟᱜ ᱦᱟᱹᱴᱤᱧ ᱫᱚ, ᱡᱤᱣᱤ ᱨᱮᱱᱟᱜ ᱫᱟᱲᱮ ᱫᱚ ᱞᱤᱴᱟᱹ ᱥᱮ ᱢᱟᱨᱟᱝ ᱵᱩᱨᱩ ᱴᱷᱮᱱ ᱫᱚ ᱵᱟᱹᱱᱩᱜᱼᱟ᱾ ᱱᱚᱣᱟ ᱫᱚ ᱴᱷᱟᱹᱠᱩᱨ ᱟᱨ ᱴᱷᱟᱹᱠᱨᱟᱹᱱ ᱴᱷᱮᱱ ᱢᱮᱱᱟᱜᱼᱟ᱾ ᱛᱟᱦᱞᱮ ᱚᱱᱟ ᱢᱮᱱᱟᱜ ᱠᱷᱟᱹᱛᱤᱨ ᱛᱮ ᱩᱱ ᱥᱚᱢᱚᱭ ᱩᱱᱠᱤᱱ ᱵᱚᱸᱜᱟ ᱵᱩᱨᱩ ᱥᱚᱸᱜᱮ ᱱᱩᱠᱩ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱱ ᱠᱟᱱ ᱠᱷᱟᱹᱛᱤᱨ ᱛᱮ ᱩᱱ ᱥᱚᱢᱚᱭ ᱫᱚ ᱡᱟᱦᱮᱨ ᱥᱮ ᱫᱷᱚᱨᱚᱢ ᱜᱚᱴᱟ ᱨᱮᱱᱟᱜ ᱥᱮ ᱫᱷᱚᱨᱚᱢ ᱯᱟᱸᱡᱟ ᱨᱮᱱᱟᱜ ᱞᱟᱹᱠᱛᱤ ᱵᱟᱝ ᱛᱟᱦᱮᱸ ᱠᱟᱱᱟ᱾ ᱠᱟᱡᱮ ᱩᱱᱠᱤᱱ ᱫᱚ ᱚᱱᱟ ᱟᱹᱰᱤ ᱯᱚᱨᱮ ᱡᱚᱠᱷᱚᱱ ᱢᱟᱹᱱᱢᱤ ᱠᱚ ᱵᱟᱹᱲᱤᱡ ᱚᱨᱥᱚᱝ ᱨᱮᱠᱚ ᱪᱟᱞᱟᱣ ᱮᱱᱟ, ᱡᱚᱠᱷᱚᱱ ᱵᱚᱸᱜᱟ ᱠᱷᱚᱱᱟᱜ ᱢᱟᱹᱱᱢᱤ ᱵᱷᱟᱵᱽ ᱨᱮ ᱞᱤᱴᱟᱹᱭ ᱟᱬᱜᱚ ᱦᱚᱪᱚ ᱠᱮᱫᱮᱭᱟ ᱴᱷᱟᱹᱠᱩᱨ, ᱩᱱ ᱚᱱᱟ ᱫᱷᱚᱨᱚᱢ ᱨᱮᱱᱟᱜ ᱯᱚᱞᱥᱟ ᱢᱟᱸᱜᱟᱞ ᱨᱮ ᱱᱚᱣᱟ ᱠᱟᱛᱷᱟ ᱥᱮᱴᱮᱨ ᱞᱮᱱᱟ᱾ ᱠᱩᱲᱤ ᱦᱚᱯᱚᱱ ᱠᱚ ᱡᱮ ᱥᱟᱨ ᱠᱚ ᱯᱟᱸᱡᱟ ᱠᱮᱫᱟ, ᱱᱚᱣᱟ ᱫᱚ ᱢᱤᱫᱴᱟᱝ ᱩᱯᱟᱠᱷᱟᱱ ᱠᱟᱱᱟ, ᱱᱚᱣᱟ ᱫᱚ ᱡᱚᱢᱥᱤᱢ ᱵᱤᱱᱛᱤ ᱫᱚ ᱵᱟᱝ ᱠᱟᱱᱟ, ᱥᱟᱥᱛᱨᱤᱭᱚ ᱠᱟᱛᱷᱟ ᱫᱚ ᱵᱟᱝ ᱠᱟᱱᱟ᱾ ᱫᱷᱚᱨᱚᱢ ᱨᱮᱱᱟᱜ ᱥᱮ ᱡᱮ ᱢᱟᱹᱱᱢᱤ ᱦᱚᱲ ᱦᱚᱯᱚᱱᱟᱜ ᱥᱤᱨᱡᱚᱱ ᱨᱮᱱᱟᱜ ᱡᱟᱦᱟᱸ ᱞᱤᱴᱟᱹᱣᱟᱜ ᱠᱟᱛᱷᱟ, ᱡᱟᱦᱟᱸ ᱨᱮ ᱴᱷᱟᱹᱠᱩᱨᱟᱜ ᱠᱟᱛᱷᱟ, ᱡᱟᱦᱟᱸ ᱨᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱟᱛᱷᱟ, ᱡᱟᱦᱟᱸ ᱨᱮ ᱢᱚᱬᱮ ᱠᱚ ᱛᱩᱨᱩᱭ ᱠᱚᱣᱟᱜ ᱠᱟᱛᱷᱟ, ᱡᱟᱦᱟᱸ ᱨᱮ ᱡᱟᱦᱮᱨ ᱵᱮᱨᱮᱫ ᱨᱮᱱᱟᱜ ᱠᱟᱛᱷᱟ ᱢᱮᱱᱟᱜ ᱫᱚ, ᱚᱱᱟ ᱨᱮ ᱵᱟᱭ ᱥᱟᱯᱳᱨᱴ ᱮᱫᱟ᱾ ᱠᱟᱨᱚᱱ ᱦᱩᱭᱩᱜ ᱠᱟᱱᱟ, ᱡᱩᱫᱤ ᱠᱩᱲᱤ ᱦᱚᱯᱚᱱ ᱥᱟᱨ ᱠᱚ ᱛᱩᱧ, ᱱᱩᱠᱩ ᱠᱚ ᱛᱩᱧ ᱠᱮᱫᱟ ᱟᱨ ᱠᱩᱲᱤ ᱦᱚᱯᱚᱱ ᱠᱚ ᱯᱟᱸᱡᱟ ᱧᱟᱢ ᱠᱮᱫᱟ, ᱩᱱᱟᱹᱜ ᱯᱟᱹᱭᱫᱩᱝᱟ ᱟᱵᱚᱣᱟᱜ ᱥᱮᱫᱟᱭ ᱨᱮᱱᱟᱜ ᱱᱚᱣᱟ ᱫᱷᱚᱨᱚᱢ ᱫᱚ ᱥᱟᱹᱨᱤ ᱫᱷᱚᱨᱚᱢ ᱫᱚ ᱵᱟᱝ ᱠᱟᱱ ᱛᱟᱵᱚᱱᱟ᱾ ᱦᱚᱲ ᱦᱚᱯᱚᱱᱟᱜ ᱫᱷᱚᱨᱚᱢ ᱫᱚ ᱟᱵᱚ ᱥᱤᱥᱤᱨᱡᱚᱱ ᱨᱟᱹᱲ ᱥᱚᱸᱜᱮ ᱥᱟᱹᱦᱤ ᱡᱩᱦᱤ ᱛᱮ ᱱᱚᱣᱟ ᱫᱚ ᱛᱩᱞᱩᱡ ᱜᱮ ᱢᱮᱱᱟᱜᱼᱟ᱾ ᱟᱵᱚ ᱫᱷᱟᱹᱨᱛᱤ ᱨᱮᱱᱟᱜ ᱛᱤᱱᱟᱹᱜ ᱦᱚᱲ ᱱᱚᱣᱟ ᱫᱷᱚᱨᱚᱢ ᱠᱚ ᱯᱩᱡᱟᱹ ᱧᱟᱢ ᱟᱠᱟᱫ ᱫᱚ, ᱥᱟᱱᱟᱢ ᱜᱮ ᱟᱵᱚ ᱥᱟᱱᱛᱟᱲ ᱦᱚᱯᱚᱱᱟᱜ ᱥᱟᱹᱨᱤ ᱫᱷᱚᱨᱚᱢ ᱠᱷᱚᱱᱟᱜ ᱚᱨᱥᱚᱝ ᱪᱟᱞᱟᱣ ᱟᱠᱟᱱᱟ᱾ ᱪᱮᱫ ᱞᱮᱠᱟ ᱟᱵᱚ ᱦᱚᱲ ᱦᱚᱯᱚᱱ ᱴᱷᱟᱹᱠᱩᱨᱟᱜ ᱡᱮᱨ ᱢᱮᱱᱮᱠ ᱫᱷᱩᱬᱟᱹ ᱵᱚᱱ ᱟᱛᱟᱨᱟ, ᱫᱷᱩᱬᱟᱹ ᱫᱚ ᱟᱵᱚ ᱴᱷᱟᱹᱠᱩᱨ ᱠᱟᱱ ᱠᱷᱟᱹᱛᱤᱨ ᱛᱮ ᱴᱷᱟᱹᱠᱩᱨᱟᱜ ᱱᱚᱣᱟ ᱡᱮᱨ ᱵᱚᱱ ᱟᱫᱟᱭᱟ᱾ ᱟᱵᱚ ᱮᱠᱢᱟᱛᱨᱚ ᱦᱚᱲ ᱦᱚᱯᱚᱱ ᱠᱟᱱᱟ ᱵᱚᱱ ᱡᱟᱦᱟᱸᱭ ᱫᱚ ᱥᱟᱹᱨᱤ ᱥᱟᱨᱡᱚᱢ ᱫᱟᱨᱮ ᱵᱚᱱ ᱪᱩᱢᱟᱹᱲᱟᱜᱼᱟ, ᱵᱚᱸᱜᱟᱜᱼᱟ᱾ ᱫᱷᱟᱹᱨᱛᱤ ᱨᱮᱱ ᱥᱟᱱᱟᱢ ᱫᱷᱚᱨᱢᱟᱪᱟᱨᱤ ᱦᱚᱲ ᱜᱮ, ᱪᱟᱦᱮ ᱦᱤᱱᱫᱩ, ᱪᱟᱦᱮ ᱢᱩᱥᱞᱟᱹ, ᱥᱮ ᱪᱟᱦᱮ ᱤᱥᱟᱹᱭ, ᱥᱮ ᱪᱟᱦᱮ ᱵᱳᱫᱽᱫᱷᱚ, ᱡᱚᱭᱱᱚ, ᱡᱟᱦᱟᱸᱭ ᱜᱮ, ᱥᱟᱱᱟᱢ ᱦᱚᱲ ᱜᱮ ᱠᱤᱱᱛᱩ ᱚᱱᱟ ᱟᱠᱚᱣᱟᱜ ᱫᱷᱚᱨᱚᱢ ᱟᱪᱚᱨᱚᱱ ᱨᱮ ᱱᱚᱣᱟ ᱫᱷᱩᱬᱟᱹ ᱠᱚ ᱟᱛᱟᱨᱟ, ᱢᱮᱱᱠᱷᱟᱱ ᱫᱷᱩᱬᱟᱹ ᱨᱮᱱᱟᱜ ᱢᱩᱞ ᱥᱳᱨᱥ ᱫᱚ ᱩᱱᱠᱩ ᱴᱷᱮᱱ ᱵᱟᱹᱱᱩᱜᱼᱟ, ᱟᱵᱚ ᱴᱷᱮᱱ ᱢᱮᱱᱟᱜᱼᱟ᱾ ᱛᱟᱦᱞᱮ ᱱᱚᱣᱟ ᱦᱤᱥᱟᱹᱵ ᱨᱮ ᱩᱱᱠᱤᱱ ᱠᱩᱲᱤ ᱦᱚᱯᱚᱱ ᱠᱚ ᱥᱟᱨ ᱠᱚ ᱯᱟᱸᱡᱟ ᱧᱟᱢ ᱠᱮᱫᱟ, ᱱᱩᱠᱩ ᱠᱚ ᱛᱮᱨᱟᱝ ᱠᱮᱫᱟ, ᱩᱱᱟᱹᱜ ᱯᱩᱭᱫᱟᱹᱝ ᱟᱵᱚᱣᱟᱜ ᱚᱱᱟ ᱫᱷᱚᱨᱚᱢ ᱵᱮᱵᱚᱥᱛᱷᱟ ᱫᱚ ᱵᱟᱝ ᱠᱟᱱᱟ᱾ ᱠᱩᱲᱤ ᱦᱚᱯᱚᱱ ᱡᱩᱫᱤ ᱥᱟᱨ ᱠᱚ ᱯᱟᱸᱡᱟ ᱧᱟᱢ ᱞᱮᱠᱷᱟᱱ, ᱛᱟᱦᱞᱮ ᱠᱷᱟᱱ ᱟᱵᱚᱨᱮᱱ ᱠᱩᱲᱤ ᱦᱚᱯᱚᱱ ᱱᱟᱭᱠᱮ ᱠᱚ ᱦᱩᱭ ᱠᱚᱜᱼᱟ, ᱠᱩᱲᱤ ᱦᱚᱯᱚᱱ ᱡᱮᱞᱮᱧ ᱰᱟᱦᱟᱨ ᱠᱚ ᱪᱟᱞᱟᱣ ᱠᱚᱜᱼᱟ, ᱠᱩᱲᱤ ᱦᱚᱯᱚᱱ ᱟᱵᱚ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ ᱥᱮ ᱱᱚᱣᱟ ᱵᱚᱸᱜᱟ ᱵᱩᱨᱩ ᱨᱮ ᱥᱮᱱ ᱠᱚᱜᱼᱟ ᱠᱚ᱾ ᱟᱵᱚᱨᱮᱱ ᱵᱤᱦᱟᱹ ᱵᱟᱯᱞᱟ ᱨᱮ ᱠᱩᱲᱤ ᱦᱚᱯᱚᱱ ᱠᱚ ᱥᱮᱱ ᱠᱚᱜᱼᱟ, ᱠᱩᱲᱤ ᱦᱚᱯᱚᱱ ᱵᱟᱠᱚ ᱥᱮᱱᱚᱜᱼᱟ᱾ ᱠᱩᱲᱤ ᱦᱚᱯᱚᱱ ᱠᱚ ᱵᱟᱠᱚ ᱥᱮᱱᱚᱜᱼᱟ ᱱᱚᱣᱟ ᱠᱟᱨᱚᱱ ᱛᱮᱜᱮ, ᱠᱩᱲᱤ ᱦᱚᱯᱚᱱ ᱫᱚ ᱟᱵᱚ ᱫᱚ ᱴᱷᱟᱹᱠᱨᱟᱹᱱ ᱨᱮᱱ ᱩᱢᱩᱞ ᱠᱟᱱᱟ ᱠᱚ᱾ ᱢᱩᱞ ᱫᱟᱲᱮ ᱫᱚ ᱴᱷᱟᱹᱠᱩᱨ ᱴᱷᱮᱱ ᱢᱮᱱᱟᱜᱼᱟ᱾ ᱠᱩᱲᱤ ᱦᱚᱯᱚᱱ ᱵᱟᱠᱚ ᱴᱷᱮᱱ ᱱᱚᱣᱟ ᱥᱤᱨᱡᱚᱱ ᱨᱟᱹᱲ ᱨᱮᱱᱟᱜ ᱫᱟᱲᱮ ᱵᱟᱹᱱᱩᱜ ᱠᱷᱟᱹᱛᱤᱨ ᱛᱮ ᱠᱩᱲᱤ ᱦᱚᱯᱚᱱ ᱫᱚ ᱴᱷᱟᱹᱠᱩᱨᱟᱜ ᱥᱤᱥᱤᱨᱡᱚᱱ ᱨᱟᱹᱲ ᱯᱟᱞᱟᱣ ᱨᱮᱱ ᱦᱚᱲ ᱠᱟᱱ ᱠᱚ ᱠᱷᱟᱹᱛᱤᱨ ᱛᱮ ᱚᱱᱟ ᱤᱛᱟᱹ ᱨᱮᱱᱟᱜ ᱜᱮ ᱢᱩᱞ ᱫᱟᱲᱮ ᱫᱚ ᱢᱮᱱᱟᱜ, ᱴᱷᱟᱹᱠᱩᱨᱟᱜ ᱜᱮ ᱫᱟᱲᱮ᱾ ᱚᱱᱟᱛᱮ ᱠᱩᱲᱤ ᱦᱚᱯᱚᱱ ᱥᱟᱨ ᱠᱚ ᱯᱟᱸᱡᱟ ᱠᱮᱫᱟ, ᱧᱟᱢ ᱠᱮᱫᱟ ᱠᱚ ᱟᱨ ᱞᱟᱹᱭ ᱠᱮᱫᱟ ᱠᱚ ᱥᱟᱨᱱᱟ, ᱥᱟᱨᱱᱟ, ᱟᱨ ᱫᱷᱚᱨᱚᱢ ᱨᱮᱱᱟᱜ ᱧᱩᱛᱩᱢ ᱦᱩᱭ ᱜᱚᱫ ᱮᱱᱟ᱾ ᱱᱩᱱᱟᱹᱜ ᱯᱚᱭᱫᱚᱝᱟᱜ ᱫᱷᱚᱨᱚᱢ ᱫᱚ ᱟᱵᱚ ᱥᱟᱱᱛᱟᱲ ᱦᱚᱯᱚᱱᱟᱜ ᱫᱷᱚᱨᱚᱢ ᱫᱚ ᱥᱟᱹᱨᱤ ᱫᱷᱚᱨᱚᱢ ᱫᱚ ᱵᱟᱝ ᱠᱟᱱᱟ᱾ ᱟᱵᱚ ᱱᱚᱜᱼᱚᱭ ᱥᱟᱨᱱᱟ ᱨᱮᱱᱟᱜ ᱡᱟᱦᱟᱸ ᱠᱟᱛᱷᱟ, ᱱᱚᱣᱟ ᱫᱚ ᱥᱟᱨᱱᱟ ᱥᱛᱷᱚᱞ ᱨᱮ ᱩᱱᱠᱩ ᱫᱚ ᱢᱩᱸᱰᱟᱹ ᱦᱚᱲ ᱠᱚ ᱞᱟᱹᱭᱟ᱾ ᱟᱵᱚ ᱫᱚ ᱩᱱᱠᱩᱣᱟᱜ ᱠᱟᱛᱷᱟ ᱪᱮᱫᱟᱜ ᱵᱚᱱ ᱚᱨ ᱟᱹᱜᱩ ᱡᱚᱝ ᱠᱟᱱᱟ? ᱟᱵᱚᱣᱟᱜ ᱫᱚ ᱡᱟᱦᱟᱸ ᱡᱚᱢᱥᱤᱢ ᱵᱤᱱᱛᱤ ᱞᱟᱹᱭᱫᱟ, ᱚᱱᱟᱨᱮ ᱠᱩᱲᱤ ᱦᱚᱯᱚᱱ ᱫᱚ ᱫᱷᱚᱨᱚᱢ ᱫᱚ ᱵᱟᱠᱚ ᱯᱟᱸᱡᱟᱭᱮᱫᱟ᱾ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ ᱡᱟᱦᱮᱨ ᱵᱮᱨᱮᱫ ᱨᱮᱱᱟᱜ ᱞᱟᱹᱠᱛᱤ ᱵᱟᱝ ᱦᱩᱭ ᱠᱟᱱᱟ, ᱫᱷᱚᱨᱚᱢ ᱯᱟᱸᱡᱟ ᱨᱮᱱᱟᱜ ᱞᱟᱹᱠᱛᱤ ᱵᱟᱝ ᱦᱩᱭ ᱠᱟᱱᱟ᱾ ᱱᱩᱠᱤᱱ ᱫᱚ ᱞᱤᱴᱟᱹ ᱥᱟᱶ, ᱡᱟᱦᱮᱨ ᱮᱨᱟ ᱥᱟᱶ, ᱱᱩᱠᱩ ᱥᱟᱶ ᱫᱩᱲᱩᱵ ᱛᱤᱸᱜᱩᱱ ᱦᱚᱲ ᱠᱟᱱᱟ ᱠᱤᱱ᱾ ᱯᱤᱞᱪᱩ ᱦᱟᱲᱟᱢ ᱯᱤᱞᱪᱩ ᱵᱩᱲᱦᱤ, ᱯᱤᱞᱪᱩ ᱵᱩᱲᱦᱤ ᱡᱚᱠᱷᱚᱱ ᱠᱚᱞᱮ ᱵᱟᱞᱮ ᱩᱭᱩᱜᱚᱜ ᱠᱟᱱᱟᱭ, ᱱᱩᱭ ᱡᱚᱠᱷᱚᱱ ᱠᱚᱞᱮ ᱵᱟᱞᱮ ᱩᱱᱤ ᱜᱤᱫᱽᱨᱟᱹᱭ ᱟᱛᱟᱝ ᱮ ᱠᱟᱱᱟ, ᱚᱠᱚᱭ? ᱫᱮᱵᱟᱞᱳᱭ ᱟᱛᱟᱝ ᱮ ᱠᱟᱱᱟ, ᱞᱤᱯᱤ ᱵᱩᱰᱷᱤ, ᱪᱮᱧᱪᱤᱞ ᱵᱩᱰᱷᱤ ᱦᱟᱛᱟᱣ ᱮ ᱠᱟᱱᱟ᱾ ᱱᱩᱠᱤᱱ ᱨᱮᱱ ᱡᱚᱠᱷᱚᱱ ᱟᱡ ᱯᱳᱭᱞᱳ ᱦᱚᱯᱚᱱ ᱞᱤᱴᱟᱹ ᱠᱟᱹᱛᱨᱤ ᱧᱩᱢᱮ ᱠᱟᱱ ᱠᱚ, ᱞᱤᱴᱟᱹ ᱠᱚ ᱧᱩᱢᱮ ᱠᱟᱱᱟ, ᱜᱚᱲᱚᱢᱟᱭ ᱠᱟᱱᱟ ᱠᱚ᱾ ᱱᱩᱭ ᱡᱚᱠᱷᱚᱱ ᱱᱩᱭ ᱪᱷᱤᱛᱟᱹ ᱦᱩᱭᱩᱜ ᱠᱟᱱ ᱫᱚ, ᱚᱠᱚᱭ ᱜᱚᱲᱚᱢᱟᱭ ᱠᱟᱱᱟ ᱠᱚ? ᱱᱩᱠᱩ ᱫᱚ ᱡᱟᱦᱮᱨ ᱮᱨᱟ ᱠᱚ ᱜᱚᱲᱚᱢᱟᱭ ᱠᱟᱱᱟ᱾ ᱛᱟᱦᱞᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱠᱚᱞᱮ ᱵᱟᱞᱮ ᱩᱭᱩᱜ ᱨᱮ ᱪᱷᱟᱹᱴᱭᱟᱹᱨ ᱨᱮ 5 ᱢᱟᱦᱟ ᱨᱮ ᱩᱱᱠᱩ ᱠᱚ ᱦᱮᱡ ᱟᱠᱟᱱᱟ᱾ ᱢᱟᱹᱱᱢᱤ ᱢᱟ ᱵᱟᱹᱱᱩᱜ ᱠᱚ᱾ ᱩᱱᱠᱩ ᱠᱚ ᱥᱮᱨᱮᱧ ᱫᱟ, "ᱫᱚᱢᱠᱮᱲᱳ ᱫᱟᱢᱮᱲᱳ ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ, ᱟᱨᱜᱚ ᱞᱮᱠᱤᱱ ᱛᱮᱦᱚ ᱢᱤᱨᱩ ᱦᱚᱯᱚᱱ, ᱦᱮᱢᱮ ᱞᱮᱠᱤᱱ ᱛᱮᱦᱚ ᱠᱟᱨᱮ ᱦᱚᱯᱚᱱ᱾" ᱚᱱᱟ ᱩᱱᱠᱩ ᱠᱟᱛᱷᱟ᱾ ᱚᱱᱟᱛᱮ ᱟᱵᱚ ᱫᱚ ᱥᱟᱨᱱᱟ ᱧᱩᱛᱩᱢ ᱛᱮ ᱠᱩᱲᱤ ᱦᱚᱯᱚᱱ ᱫᱷᱚᱨᱚᱢ ᱦᱚᱸ ᱥᱟᱨ ᱦᱚᱸ ᱵᱟᱠᱚ ᱯᱟᱸᱡᱟ ᱧᱟᱢ ᱠᱟᱫᱟ᱾ ᱡᱚᱢᱥᱤᱢ ᱵᱤᱱᱛᱤ ᱱᱚᱣᱟ ᱠᱟᱛᱷᱟ ᱵᱟᱭ ᱥᱟᱯᱳᱨᱴ ᱮᱫᱟ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱚᱠᱛᱚ ᱨᱮ ᱫᱷᱚᱨᱚᱢ ᱯᱟᱸᱡᱟ ᱞᱟᱹᱠᱛᱤ ᱜᱮ ᱵᱟᱝ ᱦᱩᱭ ᱟᱠᱟᱱᱟ᱾ ᱢᱟ ᱡᱚᱦᱟᱨ ᱛᱟᱵᱚᱱ᱾ ᱟᱪᱪᱷᱟ, ᱥᱚᱢᱟᱭ ᱵᱟᱹᱵᱩ, ᱚᱱᱟ ᱥᱟᱶ ᱛᱮᱜᱮ ᱟᱨᱚ ᱢᱤᱫᱴᱟᱝ ᱠᱩᱠᱞᱤ ᱫᱚ, ᱦᱮᱸ, ᱟᱵᱚ ᱵᱚᱱ ᱞᱟᱹᱭᱫᱟ ᱥᱟᱹᱨᱤ ᱫᱷᱚᱨᱚᱢ ᱦᱚᱲ ᱫᱚ ᱡᱮ ᱢᱤᱫ ᱡᱟᱹᱛᱤ ᱢᱤᱫ ᱫᱷᱚᱨᱚᱢ, ᱦᱚᱨᱮ ᱩᱫᱩᱜ ᱥᱟᱹᱨᱤ ᱫᱷᱚᱨᱚᱢ᱾ ᱦᱮᱸ, ᱚᱞᱪᱤᱠᱤ ᱡᱮᱢᱚᱱ ᱵᱚᱱ ᱞᱟᱹᱭᱫᱟ ᱡᱮ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱦᱮᱸ, ᱟᱹᱫᱤᱵᱟᱹᱥᱤᱭᱟᱜ ᱢᱮᱫ ᱠᱟᱱᱟ᱾ ᱥᱟᱹᱨᱤ ᱫᱷᱚᱨᱚᱢ ᱫᱚ ᱪᱮᱫ ᱠᱟᱱᱟ? ᱥᱟᱱᱛᱟᱲ ᱦᱚᱯᱚᱱᱟᱜ ᱡᱤᱣᱤ ᱠᱟᱱᱟ᱾ ᱟᱫᱚ ᱟᱵᱚ ᱫᱚ ᱞᱟᱹᱭ ᱩᱛᱟᱹᱨ ᱮᱫᱟ ᱵᱚᱱ ᱯᱩᱥᱴᱟᱹ ᱯᱩᱥᱴᱤ ᱥᱟᱺᱦᱤᱡ, ᱥᱟᱱᱛᱟᱲ ᱦᱚᱯᱚᱱᱟᱜ ᱫᱷᱚᱨᱚᱢ ᱫᱚ ᱥᱟᱹᱨᱤ ᱫᱷᱚᱨᱚᱢ᱾ ᱟᱨ ᱵᱤᱦᱟᱨ ᱨᱮ ᱥᱮ ᱩᱲᱤᱥᱥᱟ ᱨᱮ ᱩᱱᱠᱩ ᱫᱚᱠᱚ ᱞᱟᱹᱭᱮᱫ ᱛᱟᱵᱚᱱᱟ ᱟᱹᱫᱤᱵᱟᱹᱥᱤᱭᱟᱜ ᱫᱷᱚᱨᱚᱢ ᱫᱚ ᱥᱟᱨᱱᱟ᱾ ᱮᱱᱟᱝ ᱨᱮ ᱢᱚᱫᱚᱱ ᱵᱟᱹᱵᱩ ᱠᱟᱹᱴᱤᱡ ᱮ ᱞᱟᱹᱭ ᱟᱠᱟᱫ ᱛᱟᱵᱚᱱ ᱨᱮᱦᱚᱸ, ᱛᱚ ᱟᱨᱦᱚᱸ ᱥᱚᱢᱟᱭ ᱵᱟᱹᱵᱩ ᱴᱷᱮᱱ ᱠᱩᱠᱞᱤ ᱫᱚ ᱱᱚᱣᱟ ᱜᱮ, ᱥᱟᱨᱱᱟ ᱫᱚ ᱚᱠᱚᱭ ᱠᱚ, ᱚᱠᱚᱭ ᱜᱩᱴ ᱨᱮᱱᱟᱜ ᱫᱷᱚᱨᱚᱢ ᱠᱟᱱᱟ? ᱟᱨ ᱵᱷᱟᱨᱚᱛ ᱫᱤᱥᱚᱢ ᱨᱮᱛᱚ ᱟᱢᱫᱟ ᱟᱹᱫᱤᱵᱟᱹᱥᱤ ᱜᱟᱛᱟᱠ ᱢᱮᱱᱟᱜ ᱠᱚᱣᱟ, ᱱᱩᱠᱩᱣᱟᱜ ᱠᱤ ᱡᱟᱦᱟᱸ ᱛᱤᱥ ᱢᱤᱫᱴᱟᱝ ᱫᱷᱚᱨᱚᱢ ᱨᱮ ᱦᱮᱡ ᱥᱚᱢᱵᱷᱚᱵ ᱠᱟᱱ ᱛᱟᱠᱚᱣᱟ, ᱢᱤᱫᱴᱟᱝ ᱫᱷᱚᱨᱚᱢ ᱦᱩᱭ ᱫᱟᱲᱮᱭᱟ ᱛᱟᱠᱚᱣᱟ? ᱟᱢᱟᱜ ᱫᱤᱥ ᱦᱩᱫᱤᱥ ᱛᱮ ᱪᱮᱫ ᱮ ᱞᱟᱹᱭᱟ? ᱞᱟᱹᱭᱫᱟᱹᱧ, ᱟᱵᱚ ᱫᱚ ᱥᱚᱡᱷᱮ ᱠᱟᱛᱷᱟ ᱛᱮ ᱱᱩᱠᱩ ᱟᱹᱫᱤᱵᱟᱹᱥᱤ ᱠᱚ ᱥᱟᱱᱟᱢ ᱠᱚ ᱢᱤᱫ ᱜᱩᱴ ᱠᱟᱛᱮ ᱢᱤᱫᱴᱟᱝ ᱫᱷᱚᱨᱚᱢ ᱫᱚ ᱟᱵᱚᱣᱟᱜ ᱫᱚ ᱵᱟᱝ ᱦᱩᱭ ᱫᱟᱲᱮᱭᱟᱜᱼᱟ᱾ ᱠᱟᱨᱚᱱ ᱟᱵᱚ ᱦᱚᱲ ᱦᱚᱯᱚᱱᱟᱜ ᱡᱟᱦᱟᱸ ᱢᱤᱛᱷᱳᱞᱚᱡᱤ ᱠᱟᱱ ᱫᱚ, ᱥᱤᱥᱤᱨᱡᱚᱱ ᱨᱟᱹᱲ ᱠᱟᱱ ᱫᱚ, ᱱᱚᱣᱟ ᱫᱚ more scientific than the other tribal religion. ᱟᱵᱚ ᱦᱚᱲ ᱦᱚᱯᱚᱱ ᱫᱚ ᱥᱟᱨᱡᱚᱢ ᱥᱟᱠᱟᱢ ᱨᱮᱵᱚᱱ ᱵᱚᱸᱜᱟᱭᱟ, ᱴᱷᱟᱹᱠᱩᱨᱟᱜ ᱛᱤ ᱠᱟᱱᱟ᱾ ᱢᱩᱸᱰᱟᱹ ᱠᱚᱫᱚ ᱵᱟᱲᱮ ᱥᱟᱠᱟᱢ ᱨᱮᱠᱚ ᱵᱚᱸᱜᱟᱭᱟ᱾ ᱟᱵᱚᱨᱮᱱ ᱡᱟᱦᱟᱸᱭ ᱢᱩᱞ ᱵᱚᱸᱜᱟ ᱦᱩᱭᱩᱜ ᱠᱟᱱᱟᱭ ᱢᱟᱨᱟᱝ ᱵᱩᱨᱩ, ᱢᱤᱫ ᱴᱷᱮᱱ ᱫᱚ ᱜᱩᱨᱩ ᱟᱵᱚᱭᱤᱡ ᱞᱤᱴᱟᱹ ᱠᱟᱱᱟᱭ, ᱟᱵᱚᱨᱮᱱ ᱜᱩᱨᱩ, ᱟᱵᱟᱨ ᱱᱩᱭ ᱜᱮ ᱟᱹᱭᱩᱨ ᱥᱩᱛᱩᱜᱤᱡ, ᱱᱩᱭ ᱜᱮ ᱫᱷᱚᱨᱚᱢ ᱜᱩᱨᱩ, ᱱᱩᱭ ᱜᱮ ᱥᱮᱪᱮᱫ ᱜᱩᱨᱩ᱾ ᱞᱤᱴᱟᱹᱭ ᱥᱮᱬᱟ ᱟᱵᱚᱱ ᱠᱟᱱᱟ ᱠᱟᱛᱷᱟ᱾ ᱩᱱᱠᱩ ᱨᱮᱱ ᱡᱟᱦᱟᱸ ᱢᱩᱸᱰᱟᱹ ᱠᱚᱨᱮᱱ, ᱚᱨᱟᱝ ᱠᱚᱨᱮᱱ ᱢᱩᱞ ᱵᱚᱸᱜᱟᱭ, ᱚᱨᱟᱝ ᱫᱚ ᱥᱟᱨᱱᱟ ᱫᱷᱚᱨᱚᱢ ᱨᱮᱱ ᱱᱩᱠᱤᱱ ᱢᱩᱞ ᱵᱚᱸᱜᱟᱭ ᱠᱟᱱᱟ ᱫᱷᱚᱨᱢᱮᱥ᱾ ᱟᱵᱚᱨᱮᱱ ᱡᱟᱦᱟᱸ ᱴᱷᱟᱹᱠᱨᱟᱹᱱ ᱟᱭᱳ ᱨᱩᱯ ᱨᱮ ᱢᱮᱱᱟᱭᱟ, ᱡᱟᱦᱮᱨ ᱨᱮ ᱦᱩᱭᱩᱜ ᱠᱟᱱᱟ ᱟᱵᱚᱨᱮᱱ ᱵᱚᱸᱜᱟ, ᱩᱱᱠᱩ ᱨᱮᱱ ᱵᱚᱸᱜᱟ ᱦᱩᱭᱩᱜ ᱠᱟᱱᱟ ᱥᱟᱨᱱᱟ ᱢᱟᱹᱭᱭᱟ᱾ ᱱᱚᱣᱟ ᱠᱤᱱ ᱵᱟᱨᱭᱟ ᱵᱟᱝ ᱢᱤᱞ ᱫᱟᱲᱮᱭᱟᱜᱼᱟ᱾ ᱟᱵᱚᱨᱮᱱ ᱡᱟᱦᱟᱸᱭ ᱢᱟᱨᱟᱝ ᱵᱩᱨᱩ, ᱟᱵᱚᱣᱟᱜ ᱡᱚᱢᱥᱤᱢ ᱵᱤᱱᱛᱤ, ᱢᱩᱸᱰᱟᱹ ᱠᱚ ᱵᱟᱠᱚ ᱥᱟᱯᱳᱨᱴᱟ᱾ ᱢᱩᱸᱰᱟᱹᱣᱟᱜ ᱡᱟᱦᱟᱸ, ᱟᱠᱚᱣᱟᱜ ᱡᱟᱦᱟᱸ ᱵᱤᱱᱛᱤ ᱢᱮᱱᱟᱜ ᱛᱟᱠᱚ ᱫᱚ, ᱟᱠᱚᱣᱟᱜ ᱵᱚᱸᱜᱟ ᱫᱷᱚᱨᱢᱮᱥ ᱢᱮᱱᱟᱭ ᱫᱚ, ᱟᱵᱚ ᱦᱚᱲ ᱦᱚᱯᱚᱱ, ᱥᱟᱱᱛᱟᱲ ᱦᱚᱯᱚᱱ ᱯᱤᱞᱪᱩ ᱵᱩᱲᱦᱤ ᱫᱷᱟᱹᱨᱤᱡ ᱵᱟᱵᱚᱱ ᱵᱟᱛᱟᱣᱟ᱾ ᱚᱱᱟ ᱟᱵᱚ ᱡᱚᱠᱷᱚᱱ ᱵᱟᱯᱞᱟ ᱨᱮ ᱯᱷᱟᱹᱫ ᱯᱩᱛᱤ ᱵᱚᱱ ᱨᱟᱹᱯᱩᱫᱟ, ᱟᱵᱚ ᱢᱤᱫ ᱫᱷᱚᱨᱚᱢ ᱦᱚᱲ ᱵᱚᱱ ᱯᱟᱸᱡᱟ ᱧᱟᱢᱟ᱾ ᱪᱤᱠᱟᱹᱛᱮ? ᱡᱚᱠᱷᱚᱱ ᱠᱩᱲᱤ ᱛᱚᱨᱚᱯ ᱨᱮᱱ, ᱠᱚᱲᱟ ᱛᱚᱨᱚᱯ ᱨᱮᱱ ᱢᱟᱹᱡᱷᱤ, ᱜᱚᱰᱮᱛ ᱠᱚ, ᱟᱹᱛᱩ ᱢᱚᱬᱮ ᱦᱚᱲ, ᱯᱚᱧᱪᱚᱡᱚᱱ ᱢᱮᱱᱟᱜ ᱠᱚᱣᱟ, ᱢᱟᱹᱡᱷᱤ ᱦᱟᱲᱟᱢᱟᱜ ᱱᱮᱛᱨᱤᱛᱛᱚ ᱨᱮ ᱡᱚᱠᱷᱚᱱ ᱯᱷᱟᱹᱫ ᱯᱩᱛᱤ ᱜᱚᱱᱚᱝ ᱯᱚᱱ ᱠᱚ ᱪᱟᱯᱟᱞᱟ, ᱵᱟᱨᱭᱟ ᱢᱟᱹᱡᱷᱤ, ᱠᱩᱲᱤ ᱛᱚᱨᱚᱯ ᱨᱮᱱ ᱢᱟᱹᱡᱷᱤ, ᱠᱚᱲᱟ ᱛᱚᱨᱚᱯ ᱨᱮᱱ ᱢᱟᱹᱡᱷᱤ, ᱱᱚᱣᱟ ᱜᱚᱱᱚᱝ ᱯᱚᱱ ᱠᱤᱱ ᱨᱚᱯᱚᱲ ᱜᱚᱴᱟᱭᱟ᱾ ᱪᱮᱫ ᱞᱮᱠᱟ ᱠᱤᱱ ᱜᱚᱴᱟᱭᱟ? ᱡᱟᱦᱟᱸ ᱠᱩᱲᱤ ᱛᱚᱨᱚᱯ ᱨᱮᱱ ᱢᱟᱹᱡᱷᱤ ᱫᱚ ᱯᱩᱵ ᱫᱷᱟᱨᱮ ᱫᱩᱲᱩᱵ ᱟᱭ, ᱯᱚᱥᱪᱤᱢ ᱥᱮᱫ ᱮ ᱥᱟᱢᱟᱝᱟ, ᱯᱟᱹᱴᱤ ᱟᱴᱮᱫ ᱠᱟᱛᱮ ᱠᱚ ᱫᱩᱲᱩᱵᱼᱟ᱾ ᱟᱨ ᱠᱚᱲᱟ ᱛᱚᱨᱚᱯ ᱨᱮᱱ ᱢᱟᱹᱡᱷᱤ ᱫᱚ ᱯᱚᱥᱪᱤᱢ ᱥᱮᱫ ᱮ ᱫᱩᱲᱩᱵᱼᱟ, ᱯᱟᱹᱴᱤ ᱟᱴᱮᱫ ᱠᱟᱛᱮ ᱯᱩᱵ ᱥᱮᱫ ᱥᱟᱢᱟᱝᱟᱭ, ᱛᱟᱞᱟ ᱨᱮᱠᱚ ᱫᱚ ᱥᱤᱢᱟᱹᱭᱟ, ᱵᱟᱨᱭᱟ ᱯᱟᱹᱴᱤᱭᱟᱹ ᱵᱟᱠᱚ ᱢᱤᱞᱟ᱾ ᱥᱟᱹᱨᱤ ᱫᱷᱚᱨᱚᱢ ᱨᱮᱱᱟᱜ ᱥᱮᱨᱣᱟ ᱛᱟᱵᱚᱱ᱾ ᱡᱮᱦᱮᱛᱩ ᱠᱩᱲᱤ ᱟᱹᱛᱩ ᱨᱮ ᱯᱷᱟᱹᱫ ᱯᱩᱛᱤ ᱨᱟᱹᱯᱩᱫ ᱨᱮᱱᱟᱜ ᱜᱟᱞᱢᱟᱨᱟᱣ ᱦᱩᱭᱩᱜ ᱠᱟᱱᱟ, ᱠᱩᱲᱤ ᱨᱮᱱ ᱢᱟᱹᱡᱷᱤ ᱦᱟᱲᱟᱢ ᱚᱸᱰᱮ ᱫᱚᱨᱚᱢ ᱫᱟᱜ, ᱞᱚᱴᱟ ᱫᱟᱜ ᱮ ᱫᱚᱲᱚᱢᱟ᱾ ᱞᱚᱴᱟ ᱫᱟᱜ ᱫᱚᱲᱚᱢ ᱠᱟᱛᱮ ᱯᱳᱭᱞᱳᱭ ᱞᱟᱹᱭᱟ, ᱟᱭᱟᱜ ᱴᱷᱟᱹᱠᱩᱨᱟᱜ ᱛᱤ ᱢᱮᱱᱮᱠ ᱥᱟᱨᱡᱚᱢ ᱥᱟᱠᱟᱢ ᱨᱮ 1 ᱴᱟᱠᱟ ᱥᱮ 16 ᱟᱱᱟ ᱮᱢ ᱠᱟᱛᱮ ᱚᱱᱟ ᱞᱚᱴᱟ ᱥᱟᱢᱟᱝ ᱨᱮ ᱫᱚᱦᱚᱭᱟᱭ ᱡᱟᱦᱮᱨ ᱫᱟᱨᱮ ᱵᱟᱜᱽᱫᱷᱚᱱ᱾ ᱢᱟᱱᱮ ᱡᱟᱦᱮᱨ ᱫᱟᱨᱮ ᱠᱤᱱ ᱨᱚᱦᱚᱭᱮᱫᱟ᱾ ᱠᱚᱲᱟ ᱛᱚᱨᱚᱯ ᱨᱮᱱ ᱡᱟᱦᱟᱸ ᱢᱟᱹᱡᱷᱤ, ᱱᱩᱭ ᱦᱚᱸ ᱟᱨᱚ ᱴᱷᱟᱹᱠᱩᱨᱟᱜ ᱛᱤ ᱢᱮᱱᱮᱠ ᱥᱟᱨᱡᱚᱢ ᱥᱟᱠᱟᱢ ᱨᱮ ᱟᱨᱚ ᱚᱱᱠᱟ 16 ᱟᱱᱟ ᱮᱢ ᱠᱟᱛᱮ, ᱚᱱᱟ ᱠᱷᱚᱱ ᱟᱨᱚ ᱰᱚᱵᱚᱞ ᱮᱢ ᱠᱟᱛᱮ ᱢᱮᱱ ᱠᱮᱫᱟᱭ, ᱡᱟᱦᱮᱨ ᱫᱟᱨᱮ ᱥᱚᱭ ᱵᱩᱞᱟᱹᱣ ᱵᱟᱜᱽᱫᱷᱚᱱ᱾ ᱛᱟᱦᱞᱮ ᱚᱱᱟ ᱵᱟᱨᱭᱟ ᱴᱷᱟᱹᱠᱩᱨᱟᱜ ᱛᱤ ᱵᱟᱱᱟᱨ ᱯᱚᱭᱥᱟ ᱢᱤᱫᱴᱮᱱ ᱢᱤᱫ ᱥᱟᱛᱮ ᱠᱟᱛᱮ ᱠᱚ ᱢᱟᱹᱡᱷᱤ ᱠᱤᱱ ᱛᱚᱯᱚᱞᱟ᱾ ᱛᱟᱦᱞᱮ ᱢᱤᱫ ᱦᱚᱲ ᱡᱩᱫᱤ ᱥᱟᱨᱱᱟ ᱫᱷᱚᱨᱚᱢ ᱦᱚᱲᱮ ᱦᱩᱭᱩᱜᱼᱟ, ᱱᱩᱭ ᱫᱚ ᱞᱟᱹᱭᱟ ᱡᱟᱦᱮᱨ ᱫᱟᱨᱮ ᱵᱟᱜᱽᱫᱷᱚᱱ, ᱟᱨ ᱱᱩᱭ ᱫᱚ ᱞᱟᱹᱭᱟ ᱥᱟᱨᱱᱟ ᱫᱟᱨᱮ ᱵᱟᱜᱽᱫᱷᱚᱱ᱾ ᱚᱱᱟ ᱫᱚ ᱢᱤᱫ ᱠᱟᱛᱷᱟ ᱛᱮ ᱟᱵᱚ ᱥᱟᱱᱟᱢ ᱡᱟᱹᱛᱤ ᱨᱮᱱ ᱟᱹᱫᱤᱵᱟᱹᱥᱤ ᱟᱯᱟᱱ ᱟᱹᱯᱤᱱ ᱫᱷᱚᱨᱚᱢ ᱢᱮᱱᱟᱜ ᱛᱟᱵᱚᱱᱟ, ᱟᱯᱟᱱ ᱟᱹᱯᱤᱱ ᱠᱟᱞᱪᱟᱨ ᱢᱮᱱᱟᱜ ᱛᱟᱵᱚᱱᱟ, ᱚᱱᱟ ᱫᱚ ᱛᱤᱥ ᱦᱚᱸ ᱢᱤᱫ ᱴᱷᱮᱱ ᱫᱚ ᱵᱟᱝ ᱦᱩᱭ ᱫᱟᱲᱮᱭᱟᱜᱼᱟ᱾ ᱟᱥᱚᱜ ᱠᱟᱹᱱᱟᱹᱧ ᱠᱟᱛᱷᱟᱧ ᱵᱩᱡᱽ ᱫᱟᱲᱮ ᱦᱚᱪᱚ ᱫᱟᱲᱮᱭᱟᱜ ᱠᱟᱱᱟ᱾ ᱠᱷᱩᱵ ᱰᱷᱮᱨ ᱫᱚ ᱵᱟᱹᱧ ᱨᱚᱲᱟ, ᱡᱟᱦᱟᱸ ᱠᱟᱛᱷᱟ ᱦᱮᱸ, ᱜᱮᱵᱚᱱ ᱜᱟᱞᱢᱟᱨᱟᱣᱟ᱾ ᱟᱹᱰᱤ ᱟᱹᱰᱤ ᱥᱟᱨᱦᱟᱣ, ᱱᱚᱣᱟ ᱠᱤᱱ ᱨᱮᱱᱟᱜ ᱯᱷᱟᱨᱟᱠ ᱛᱮᱫ ᱮᱢ ᱞᱟᱹᱭᱟᱫ ᱵᱚᱱ ᱛᱮ᱾ ᱟᱪᱪᱷᱟ, ᱱᱚᱰᱮ ᱟᱨ ᱢᱤᱫᱴᱟᱝ ᱠᱩᱠᱞᱤ ᱩᱰᱩᱠᱚᱜ ᱠᱟᱱ ᱛᱤᱧᱟ, ᱚᱱᱟ ᱫᱚ ᱦᱩᱭᱩᱜ ᱠᱟᱱᱟ, ᱥᱟᱹᱨᱤ ᱫᱷᱚᱨᱚᱢ ᱨᱮᱫᱚ ᱛᱤᱨᱞᱟᱹ ᱦᱚᱯᱚᱱᱟᱜ ᱢᱟᱹᱱ ᱫᱚ ᱚᱠᱟ ᱞᱮᱠᱟ ᱵᱚᱱ ᱮᱢᱟᱜ ᱠᱟᱱᱟ? ᱢᱟᱱᱮ ᱛᱤᱨᱞᱟᱹ ᱦᱚᱯᱚᱱᱟᱜ ᱴᱷᱟᱶ ᱫᱚ ᱚᱠᱟ? ᱮᱠᱫᱚᱢ, ᱮᱠᱫᱚᱢ᱾ ᱟᱵᱚ ᱦᱚᱲ ᱦᱚᱯᱚᱱ ᱠᱚᱣᱟᱜ ᱥᱟᱹᱨᱤ ᱫᱷᱚᱨᱚᱢ ᱨᱮ, ᱥᱟᱱᱛᱟᱲ ᱦᱚᱯᱚᱱ ᱠᱚᱣᱟᱜ ᱥᱟᱹᱨᱤ ᱫᱷᱚᱨᱚᱢ ᱨᱮ ᱛᱤᱨᱞᱟᱹ ᱠᱚᱣᱟᱜ ᱴᱷᱟᱶ ᱫᱚ ᱡᱷᱚᱛᱚ ᱠᱷᱚᱱᱟᱜ ᱪᱮᱛᱟᱱ ᱨᱮ ᱢᱮᱱᱟᱜᱼᱟ᱾ ᱱᱩᱭ ᱫᱚ ᱟᱵᱚ ᱫᱚ ᱡᱟᱦᱮᱨ ᱮᱨᱟ ᱨᱩᱯ ᱨᱮ ᱚᱲᱟᱜ ᱨᱮ ᱟᱭᱳ ᱫᱚᱲᱚᱢ ᱢᱮᱱᱟᱭ ᱛᱟᱵᱚᱱᱟ᱾ ᱟᱵᱚ ᱚᱲᱟᱜ ᱨᱮ ᱟᱵᱚᱣᱟᱜ ᱵᱟᱦᱟ ᱥᱮᱨᱮᱧ ᱮ ᱢᱮᱱᱫᱟ, ᱥᱟᱥᱛᱚᱨ ᱠᱟᱛᱷᱟᱭ ᱢᱮᱱᱫᱟ ᱡᱮ, ᱚᱠᱚᱭ ᱢᱟᱭ ᱛᱚᱞᱮᱭᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢ ᱫᱚ, ᱚᱠᱚᱭ ᱢᱟᱭ ᱫᱚᱲᱚᱢᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟᱴᱷᱤ᱾ ᱢᱟᱨᱟᱝ ᱵᱩᱨᱩᱭ ᱛᱚᱞᱮᱭᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟᱴᱷᱤ᱾ ᱟᱵᱚ ᱫᱚ ᱡᱟᱦᱮᱨ ᱮᱨᱟ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟᱴᱷᱤ ᱜᱮᱭ ᱫᱚᱲᱚᱢᱟ᱾ ᱚᱲᱟᱜ ᱥᱮᱫ ᱡᱟᱦᱟᱸᱭ ᱦᱚᱲ ᱵᱚᱱ ᱟᱹᱜᱩ ᱟᱠᱟᱫᱮ, ᱭᱩ ᱵᱚᱱ ᱟᱹᱜᱩ ᱟᱠᱟᱫᱮ ᱫᱚ, ᱱᱩᱭ ᱟᱭᱳ ᱫᱚ ᱚᱲᱟᱜ ᱮᱨᱟ ᱠᱟᱱᱟᱭ, ᱵᱟᱵᱟᱭ᱾ ᱚᱱᱟᱛᱮ ᱱᱩᱭ ᱫᱚ ᱚᱲᱟᱜ ᱜᱚᱢᱠᱮ ᱠᱚ ᱢᱮᱛᱟᱭᱟ᱾ ᱵᱟᱵᱟ ᱨᱮᱱ ᱡᱟᱦᱟᱸᱭ ᱫᱚ, ᱩᱱᱤ ᱫᱚ ᱦᱩᱭᱩᱜ ᱠᱟᱱᱟᱭ ᱦᱮᱰ ᱚᱯᱷ the family, ᱢᱟᱨᱛᱮ ᱠᱟᱱᱟᱭ ᱩᱱᱤ ᱜᱮ᱾ ᱛᱚ ᱩᱱᱤ ᱟᱭᱳ ᱦᱚᱲ ᱜᱮ ᱟᱵᱚ ᱚᱲᱟᱜ ᱨᱮ ᱞᱚᱴᱟ ᱫᱟᱜ ᱩᱰᱩᱠᱟ, ᱱᱩᱭ ᱡᱚᱦᱟᱨᱟᱭ᱾ ᱡᱩᱫᱤ ᱟᱭᱳ ᱦᱚᱲ ᱜᱚᱴᱟ ᱵᱟᱯᱞᱟ, ᱥᱟᱱᱟᱢ ᱵᱟᱯᱞᱟ ᱛᱤᱱᱟᱹᱜ ᱟᱭᱳ ᱢᱮᱱᱟᱜ ᱠᱚ, ᱱᱩᱠᱩ ᱫᱚ ᱡᱚᱛᱚ ᱜᱮ ᱡᱟᱦᱮᱨ ᱮᱨᱟ ᱨᱩᱯ ᱨᱮ ᱚᱲᱟᱜ ᱨᱮ ᱢᱮᱱᱟᱜ ᱠᱚᱣᱟ᱾ ᱟᱨ ᱡᱟᱦᱟᱸᱭ ᱠᱩᱲᱤ ᱜᱤᱫᱽᱨᱟᱹ ᱢᱮᱱᱟᱜ ᱠᱚᱫᱚ, ᱱᱩᱠᱩ ᱠᱩᱲᱤ ᱜᱤᱫᱽᱨᱟᱹ ᱠᱚᱫᱚ ᱡᱟᱦᱟᱸᱭ ᱠᱚ ᱰᱟᱺᱜᱩᱣᱟᱹ ᱜᱮᱭᱟ, ᱱᱩᱠᱩ ᱫᱚ ᱪᱷᱤᱛᱟᱹ ᱨᱩᱯ ᱨᱮ ᱢᱮᱱᱟᱜ ᱠᱚᱣᱟ᱾ ᱡᱮ ᱪᱮᱫ, ᱩᱱᱤ ᱫᱚ ᱚᱠᱚᱭ ᱠᱟᱱᱟ ᱠᱚ? ᱱᱩᱠᱩ ᱫᱚ ᱡᱟᱦᱮᱨ ᱮᱨᱟ ᱨᱮᱱ ᱜᱚᱲᱚᱢ ᱠᱟᱱᱟ ᱠᱚ᱾ ᱵᱟᱯᱞᱟ ᱵᱟᱝ ᱦᱩᱭᱩᱜ ᱫᱷᱟᱹᱵᱤᱡ ᱱᱩᱠᱩ ᱫᱚ ᱰᱟᱺᱜᱩᱣᱟᱹ ᱨᱩᱯ ᱨᱮᱫᱚ ᱪᱷᱤᱛᱟᱹ ᱠᱟᱱᱟ ᱠᱚ᱾ ᱚᱱᱟᱛᱮ ᱱᱩᱭ ᱟᱵᱚ ᱡᱚᱠᱷᱚᱱ ᱜᱮᱡ ᱜᱩᱨᱤᱡᱟᱵᱚᱱ, ᱦᱮᱸ, ᱟᱵᱚ ᱡᱚᱠᱷᱚᱱ ᱵᱚᱱ ᱱᱚᱣᱟ ᱡᱟᱦᱮᱨ ᱨᱮᱵᱚᱱ ᱵᱚᱸᱜᱟ ᱵᱩᱨᱩᱜ ᱟᱵᱚᱱ, ᱚᱸᱰᱮ ᱵᱚᱱ ᱥᱮᱨᱮᱧ ᱟᱵᱚᱱ ᱡᱮ, "ᱪᱮᱛᱮ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱪᱮᱛᱮ ᱛᱮᱫᱚ ᱪᱷᱤᱛᱟᱹᱢ ᱞᱟᱞ ᱱᱟᱢᱟᱜ ᱠᱟᱱ, ᱟᱛᱟᱝ ᱛᱟᱞᱟᱝ ᱪᱷᱤᱛᱟᱹ ᱦᱚᱸ ᱥᱩᱱᱩᱢᱮ ᱥᱤᱸᱫᱩᱨ ᱫᱚ, ᱞᱮᱞᱟᱭ ᱥᱟᱭᱟᱝ ᱵᱟᱹᱦᱩ ᱟᱭᱱᱚᱢ ᱠᱟᱡᱚᱞ ᱫᱚ᱾" ᱪᱷᱤᱛᱟᱹ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱦᱚᱯᱚᱱ ᱮᱨᱟ ᱠᱟᱱᱟᱭ, ᱱᱩᱭ ᱫᱚ ᱡᱟᱦᱮᱨ ᱮᱨᱟᱭᱤᱡ ᱜᱚᱲᱚᱢ ᱠᱟᱱᱟᱭ᱾ ᱚᱱᱟᱨᱮ ᱥᱟᱱᱟᱢ ᱚᱲᱟᱜ ᱨᱮᱱ ᱦᱚᱲ ᱜᱮ ᱟᱵᱚ ᱫᱚ ᱟᱭᱳ ᱨᱩᱯ ᱨᱮ ᱢᱮᱱᱟᱜ ᱠᱚᱣᱟ᱾ ᱚᱱᱟᱛᱮ ᱟᱭᱳᱣᱟᱜ ᱢᱟᱹᱱ ᱮᱢ ᱞᱟᱹᱜᱤᱫ ᱟᱵᱚ ᱫᱚ ᱡᱚᱠᱷᱚᱱ ᱵᱟᱹᱦᱩ ᱵᱚᱱ ᱟᱹᱜᱩᱭᱮᱭᱟ, ᱟᱭᱳ ᱨᱮᱱ ᱮᱸᱜᱟᱛ ᱛᱮᱫ ᱥᱮ ᱩᱱᱤ ᱠᱩᱲᱤ ᱨᱮᱱ ᱮᱸᱜᱟᱛ ᱛᱮᱫ ᱦᱩᱭᱩᱜ ᱠᱟᱱᱟᱭ, ᱠᱚᱲᱟ ᱨᱮᱱ ᱮᱸᱜᱟᱛ ᱛᱮᱫ ᱦᱩᱭᱩᱜ ᱠᱟᱱᱟᱭ, ᱚᱱᱟ ᱫᱚ ᱵᱚᱸᱜᱟ ᱵᱤᱸᱫᱤ ᱜᱟᱱᱟᱜ ᱵᱚᱱ ᱮᱢᱟ᱾ ᱵᱤᱸᱫᱤ ᱜᱟᱱᱟᱜ ᱫᱚ ᱴᱷᱟᱹᱠᱨᱟᱹᱱᱟᱜ ᱠᱟᱱᱟ᱾ ᱩᱱᱤ ᱫᱚ ᱫᱮᱵᱚᱱ ᱵᱚᱸᱜᱟ, ᱵᱚᱸᱜᱟ ᱦᱟᱜ᱾ ᱚᱠᱚᱭ ᱠᱟᱱᱟᱭ ᱩᱱᱤ ᱫᱚ? ᱩᱱᱤ ᱫᱚ ᱵᱟᱵᱟ ᱟᱭᱳ ᱠᱟᱱᱟᱭ᱾ ᱢᱟᱱᱮ ᱩᱱᱤ ᱡᱟᱦᱟᱸᱭ ᱠᱚ ᱡᱟᱶᱟᱭ ᱜᱚᱝᱮ ᱠᱟᱱᱟ, ᱩᱱᱤ ᱨᱮᱱ ᱟᱡ ᱵᱟᱵᱟ ᱨᱮᱱ ᱟᱡ ᱟᱭᱳ᱾ ᱟᱵᱟᱨ ᱡᱟᱦᱟᱸᱭ ᱚᱱᱟ ᱠᱚ ᱮᱸᱜᱟᱛ, ᱱᱩᱭ ᱫᱚ ᱚᱠᱚᱭ ᱠᱟᱱᱟᱭ? ᱩᱱᱤ ᱡᱟᱦᱟᱸᱭ, ᱩᱱᱤ ᱵᱤᱸᱫᱤ ᱜᱟᱱᱟᱜ ᱵᱚᱱ ᱮᱢᱟᱭᱟ, ᱩᱱᱤ ᱫᱚ ᱡᱟᱦᱟᱸᱭ ᱠᱩᱲᱤ ᱜᱤᱫᱽᱨᱟᱹ ᱵᱚᱱ ᱟᱹᱜᱩᱭᱮ ᱠᱟᱱ ᱫᱚ, ᱩᱱᱤ ᱨᱮᱱ ᱟᱭᱳ ᱠᱟᱱᱟᱭ, ᱮᱨᱟ ᱠᱟᱱᱟᱭ, ᱡᱟᱦᱮᱨ ᱮᱨᱟ ᱠᱟᱱᱟᱭ, ᱮᱸᱜᱟᱛ᱾ ᱟᱵᱟᱨ ᱵᱚᱱ ᱦᱮᱲᱮ ᱵᱚᱱ ᱮᱢᱟ᱾ ᱦᱮᱲᱮ ᱫᱚ ᱚᱠᱚᱭ ᱠᱟᱱᱟᱭ? ᱱᱩᱭ ᱫᱚ ᱰᱷᱤᱝᱠᱤ ᱵᱩᱴᱟᱹ ᱨᱮᱱ ᱠᱟᱱᱟᱭ, ᱱᱩᱭ ᱫᱚ ᱢᱟᱢᱟ ᱟᱭᱳ ᱠᱟᱱᱟᱭ, ᱱᱩᱭ ᱫᱚ ᱩᱱᱤ ᱮᱸᱜᱟᱛ ᱨᱮᱱ ᱮᱸᱜᱟᱛ ᱠᱟᱱᱟᱭ᱾ ᱚᱱᱟ ᱮᱸᱜᱟᱛᱟᱜ ᱢᱟᱹᱱ ᱮᱢ ᱠᱟᱛᱮ ᱫᱟᱹᱲᱩᱣᱟᱹ ᱪᱮᱛᱟᱱ ᱨᱮ ᱥᱮᱨᱢᱟᱯᱩᱨᱤ ᱨᱮ ᱴᱷᱟᱹᱠᱩᱨ ᱫᱟᱨᱟᱭ ᱛᱮ ᱥᱟᱫᱚᱢ ᱪᱟᱛᱚᱢ ᱨᱮ ᱟᱬᱜᱚ ᱠᱟᱛᱮ, ᱵᱩᱸᱫᱤ ᱠᱟᱛᱮ, ᱚᱲᱟᱜ ᱦᱚᱨᱤᱵᱚᱞ ᱢᱮᱱ ᱠᱟᱛᱮ, ᱴᱷᱟᱹᱠᱩᱨᱟᱜ ᱫᱟᱲᱮ ᱠᱚᱭ ᱠᱟᱛᱮ ᱚᱲᱟᱜ ᱨᱮᱵᱚᱱ ᱛᱷᱟᱯᱚᱱ ᱱᱟᱯᱟᱭᱮᱭᱟᱵᱚᱱ᱾ ᱚᱱᱟᱛᱮ ᱚᱲᱟᱜ ᱨᱮᱫᱚ ᱟᱭᱳ ᱫᱚ ᱡᱟᱦᱮᱨ ᱮᱨᱟ ᱨᱩᱯ ᱨᱮᱜᱮ ᱛᱷᱟᱯᱚᱱ ᱢᱮᱱᱟᱭᱟ᱾ ᱡᱚᱦᱟᱨ ᱛᱟᱵᱚᱱ, ᱟᱥᱚᱜ ᱠᱟᱹᱱᱟᱹᱧ ᱵᱩᱡᱽ ᱦᱚᱪᱚ᱾ ᱟᱹᱰᱤ ᱥᱟᱨᱦᱟᱣ ᱥᱚᱢᱟᱭ ᱵᱟᱹᱵᱩ᱾ ᱱᱤᱛᱚᱜ ᱫᱚ